ᱠᱩᱨᱩᱢᱩᱴᱩ ᱠᱟᱛᱮ ᱢᱟᱨᱟᱝᱚᱜ ᱢᱮ, ᱮᱴᱟᱜ ᱦᱚᱲ ᱴᱷᱮᱱ ᱵᱷᱚᱨᱥᱟ ᱠᱟᱛᱮ ᱫᱚ ᱵᱟᱝ᱾ ᱦᱚᱲ ᱴᱷᱮᱱ ᱵᱷᱚᱨᱥᱟ ᱛᱮᱫᱚᱢ ᱜᱚᱞᱟᱢᱚᱜᱼᱟ, ᱟᱯᱱᱟᱨᱟᱜ ᱠᱩᱨᱩᱢᱩᱴᱩ ᱛᱮᱢ ᱠᱤᱥᱟᱹᱬᱚᱜᱼᱟ᱾ ᱚᱠᱚᱭ ᱪᱚᱭ ᱢᱮᱱ ᱞᱮᱫᱟ, ᱱᱟᱲᱟ ᱛᱩᱢᱟᱹᱞ ᱛᱮᱫᱚ ᱚᱦᱚᱢ ᱯᱚᱴᱚᱢ ᱵᱟᱸᱫᱤ, ᱠᱩᱲᱟᱹᱭ ᱫᱷᱚᱱ ᱛᱮ ᱵᱟᱝ ᱜᱮᱢ ᱠᱤᱥᱟᱹᱬᱚᱜᱼᱟ᱾ ᱦᱚᱲᱟᱜ ᱜᱮᱢ ᱠᱟᱹᱢᱤ, ᱟᱢᱟᱜ ᱛᱤᱥᱮᱢ ᱠᱟᱹᱢᱤ, ᱛᱤᱥᱚᱜ ᱟᱫᱚ ᱟᱢ ᱫᱚᱢ ᱠᱤᱥᱟᱹᱬᱚᱜᱼᱟ? ᱟᱨ ᱛᱷᱚᱲᱟᱢ ᱡᱟᱹᱯᱤᱫᱟ, ᱟᱨ ᱛᱷᱚᱲᱟᱢ ᱫᱩᱫᱲᱩᱢᱟ, ᱟᱨ ᱛᱷᱚᱲᱟ ᱡᱟᱹᱯᱤᱫ ᱞᱟᱹᱜᱤᱫ ᱮᱢ ᱛᱤᱭᱟᱹᱨ ᱵᱟᱲᱟᱭ ᱠᱷᱟᱱ, ᱟᱢᱟᱜ ᱰᱟᱢᱟᱰᱳᱞ ᱫᱚ ᱫᱤᱥᱚᱢ ᱫᱟᱬᱟᱱ ᱠᱩᱢᱵᱽᱲᱩ ᱞᱮᱠᱟ ᱟᱢ ᱴᱷᱮᱱ ᱵᱚᱞᱚ ᱦᱤᱡᱩᱜᱼᱟ, ᱟᱨ ᱟᱢᱟᱜ ᱱᱟᱪᱟᱨᱚᱜ ᱫᱚ ᱢᱤᱫ ᱥᱟᱡᱟᱣ ᱟᱠᱟᱱ ᱦᱚᱲ ᱞᱮᱠᱟ ᱟᱢ ᱥᱟᱢᱟᱝ ᱨᱮ ᱛᱤᱸᱜᱩᱱᱟ᱾ ᱡᱟᱦᱟᱸ ᱢᱚᱪᱟᱭ ᱵᱮᱱᱟᱣ ᱟᱠᱟᱫᱼᱟ, ᱩᱱᱤ ᱛᱤ ᱡᱟᱸᱜᱟ ᱦᱚᱸᱭ ᱮᱢ ᱟᱠᱟᱫ ᱢᱮᱭᱟ᱾ ᱟᱢ ᱥᱟᱢᱟᱝ ᱨᱮᱱᱟᱝ ᱠᱟᱹᱢᱤ ᱦᱩᱭ ᱫᱟᱲᱮᱭᱟᱜᱼᱟ ᱠᱚᱴᱷᱤᱱ, ᱢᱮᱱᱠᱷᱟᱱ ᱤᱢᱯᱚᱥᱤᱵᱚᱞ ᱫᱚ ᱵᱟᱝ ᱠᱟᱱᱟ᱾ ᱢᱚᱱᱮ ᱨᱮᱜᱮ ᱫᱷᱚᱱ, ᱟᱥᱟ ᱛᱟᱢ ᱨᱮ ᱢᱚᱱ᱾ ᱟᱢ ᱪᱮᱫ ᱞᱮᱠᱟᱢ ᱢᱚᱱᱮᱭᱟ, ᱚᱱᱠᱟ ᱜᱮ ᱱᱚᱣᱟ ᱦᱚᱲᱢᱚ ᱫᱚᱭ ᱠᱟᱹᱢᱤᱭᱟ᱾ ᱢᱚᱱᱮ ᱨᱮ ᱱᱤᱴ ᱡᱚᱝ ᱢᱮ, ᱱᱤᱴ ᱟᱠᱟᱫ ᱠᱟᱹᱢᱤ ᱞᱟᱹᱜᱤᱫ ᱠᱩᱨᱩᱢᱩᱴᱩᱭ ᱢᱮ, ᱟᱨ ᱧᱮᱞ ᱢᱮ, ᱥᱟᱠᱥᱮᱥ ᱫᱚ ᱟᱢ ᱛᱟᱭᱚᱢ ᱛᱟᱭᱚᱢ ᱛᱮ ᱠᱩᱫᱟᱹᱣ ᱢᱮᱭᱟ᱾